ᱚᱞᱚᱜ ᱯᱟᱲᱦᱟᱜ ᱦᱚᱪᱚ ᱫᱟᱲᱮᱭᱟᱭᱟ, ᱠᱟᱨᱚᱱ ᱵᱩᱞ ᱠᱟᱛᱮ ᱩᱱᱤ ᱫᱚ ᱵᱟᱭ ᱛᱟᱦᱮᱱᱟ ᱛᱚ᱾ ᱚᱞᱚᱜ ᱯᱟᱲᱦᱟᱜ ᱦᱚᱪᱚ ᱫᱟᱲᱮᱭᱟᱭᱟ, ᱠᱟᱨᱚᱱ ᱵᱩᱞ ᱠᱟᱛᱮ ᱩᱱᱤ ᱫᱚ ᱵᱟᱭ ᱛᱟᱦᱮᱱᱟ ᱛᱚ᱾ ᱩᱭᱦᱟᱹᱨ ᱦᱮᱡ ᱟᱭᱟ ᱵᱮᱥ ᱧᱚᱜ, ᱜᱤᱫᱽᱨᱟᱹ ᱢᱟᱱᱩᱥ ᱞᱟᱜᱟᱣ ᱤᱧᱟ, ᱴᱷᱤᱠ ᱪᱮ ᱵᱟᱝ? ᱡᱚᱢ ᱧᱩ ᱠᱮᱴᱮᱡ ᱞᱟᱜᱟᱣ ᱤᱧᱟ, ᱦᱚᱨᱚᱜ ᱵᱟᱸᱫᱮ ᱠᱮᱴᱮᱡ ᱞᱟᱜᱟᱣ ᱤᱧᱟ, ᱜᱤᱫᱟᱹᱨ ᱯᱤᱫᱟᱹᱨᱟᱜ ᱡᱚᱛᱚᱣᱟᱜ ᱡᱤᱱᱤᱥ ᱧᱮᱞ ᱥᱟᱢᱴᱟᱣ ᱞᱟᱜᱟᱣ ᱤᱧᱟ᱾ ᱛᱟᱦᱞᱮ ᱩᱱᱤᱭᱟᱜ ᱪᱤᱱᱛᱟᱹ ᱢᱟ ᱢᱟᱱᱮ ᱪᱮᱛᱟᱱᱚᱜ ᱜᱮᱭᱟ, ᱦᱮᱸ ᱥᱮ ᱵᱟᱝ? ᱟᱨ ᱡᱟᱦᱟᱸᱭ ᱫᱤᱱᱟᱹᱢ ᱦᱤᱞᱳᱜ ᱧᱩ ᱵᱩᱞ ᱠᱟᱛᱮ ᱜᱩᱲᱫᱟᱹᱝ ᱠᱚᱜᱼᱟ, ᱩᱱᱤ ᱜᱤᱫᱽᱨᱟᱹ ᱚᱞᱚᱜ ᱯᱟᱲᱦᱟᱣ ᱦᱩᱭᱩᱜᱼᱟ? ᱵᱟᱭ ᱦᱩᱭᱩᱜᱼᱟ᱾ ᱛᱟᱦᱞᱮ ᱵᱚᱫᱚᱞᱚᱜᱼᱟ ᱪᱮ ᱵᱟᱝᱟ? ᱛᱟᱦᱞᱮ ᱡᱟᱦᱟᱸᱭ ᱜᱮ ᱧᱩ ᱵᱩᱞᱩᱜ ᱠᱟᱱ ᱛᱟᱦᱮᱱᱟᱠᱚ, ᱩᱱᱠᱩ ᱥᱟᱞᱟᱜ ᱟᱢ ᱫᱚ ᱟᱹᱰᱤ ᱪᱷᱟᱭᱟ ᱢᱮᱱᱟᱜ ᱢᱮᱭᱟ, ᱦᱟᱱᱮ ᱜᱟᱹᱰᱤ ᱛᱮ ᱛᱟᱦᱮᱱᱮᱢ ᱫᱟᱬᱟᱱ ᱠᱟᱱᱟ, ᱜᱤᱫᱽᱨᱟᱹᱢ ᱯᱟᱲᱦᱟᱣ ᱦᱚᱪᱚᱭᱮ ᱠᱟᱱᱟ᱾ ᱛᱟᱦᱞᱮ ᱩᱱᱤᱭᱟᱜ ᱵᱤᱪᱟᱹᱨ ᱵᱟᱹᱭ ᱵᱟᱹᱭ ᱛᱮ ᱥᱟᱞᱟ ᱩᱱᱤ ᱞᱮᱠᱟ ᱤᱧ ᱦᱚᱸ ᱵᱮᱱᱟᱜ ᱞᱟᱜᱟᱣ ᱤᱧ᱾ ᱛᱟᱦᱞᱮ ᱟᱨᱚ ᱢᱚᱬᱮ ᱜᱚᱴᱮᱡ ᱯᱚᱨᱤᱵᱟᱨ ᱱᱩᱭᱟᱜ ᱧᱮᱞ ᱛᱮᱠᱚ ᱵᱟᱠᱚ ᱦᱤᱡᱩᱜᱼᱟ? ᱦᱤᱡᱩᱜ ᱟᱠᱚ ᱥᱮ ᱵᱟᱝ? ᱩᱱᱠᱩ ᱴᱷᱮᱱ ᱨᱳᱜᱽ ᱟᱡᱟᱨ ᱵᱟᱝ ᱦᱤᱡᱩᱜᱼᱟ? ᱛᱚᱠᱷᱚᱱ ᱩᱱᱤ ᱯᱚᱨᱤᱵᱟᱨ ᱴᱷᱮᱱ ᱦᱮᱡ ᱜᱮ, "ᱢᱟᱨᱟᱝ ᱜᱚ, ᱟᱯᱮ ᱫᱚ ᱟᱹᱰᱤ ᱢᱚᱡᱽ ᱦᱮᱱᱟᱜ ᱯᱮᱭᱟ, ᱨᱳᱜᱽ ᱟᱥᱮ ᱟᱞᱮ ᱫᱚ ᱥᱟᱨᱟ ᱠᱷᱚᱱ ᱨᱮ ᱨᱮᱦᱮ ᱨᱮᱦᱮᱫ ᱠᱟᱱᱟ᱾" ᱛᱚᱠᱷᱚᱱ ᱩᱱᱤ ᱱᱟᱥᱮᱱᱟᱜ ᱥᱩᱡᱷᱟᱹᱣ ᱵᱩᱡᱷᱟᱹᱣ ᱮᱢᱟᱭᱟ ᱪᱮ ᱵᱟᱝᱟ? ᱦᱮᱸ, ᱟᱢ ᱱᱚᱣᱟ ᱱᱚᱣᱟ ᱠᱚ ᱠᱟᱹᱢᱤ ᱢᱮ᱾ ᱛᱟᱦᱞᱮ ᱩᱱᱤ ᱵᱩᱡᱽ ᱞᱮᱠᱷᱟᱡ ᱩᱱᱤ ᱦᱚᱸ ᱵᱚᱫᱚᱞ ᱨᱮᱭᱟᱜ ᱮ ᱪᱮᱥᱴᱟᱭᱟ᱾ ᱛᱟᱦᱞᱮ ᱱᱚᱝᱠᱟ ᱱᱚᱝᱠᱟ ᱠᱟᱛᱮ ᱵᱟᱹᱭ ᱵᱟᱹᱭ ᱛᱮ ᱵᱚᱫᱚᱞ ᱦᱤᱡᱩᱜᱼᱟ ᱪᱮ ᱵᱟᱝᱟ? ᱵᱚᱫᱚᱞᱚᱜ ᱨᱮᱭᱟᱜ ᱢᱤᱫᱴᱮᱡ ᱤᱭᱟᱹᱧ ᱞᱟᱹᱭ ᱟᱯᱮ ᱠᱟᱱᱟ᱾ ᱨᱟᱡᱟ ᱨᱟᱢ ᱢᱳᱦᱚᱱ ᱯᱮ ᱟᱸᱡᱚᱢ ᱠᱟᱫᱮᱭᱟ? ᱦᱤᱱᱫᱩ ᱥᱚᱢᱟᱡᱽ ᱨᱮ ᱨᱟᱡᱟ ᱨᱟᱢ ᱢᱳᱦᱚᱱ ᱨᱟᱭ, ᱱᱩᱭ ᱨᱟᱡᱟ ᱨᱟᱢ ᱢᱳᱦᱚᱱ ᱨᱟᱭ ᱱᱚᱝᱠᱟ ᱟᱠᱚᱣᱟᱜ ᱥᱚᱢᱟᱡᱽ ᱵᱚᱫᱚᱞ ᱞᱟᱹᱜᱤᱫ ᱛᱮ ᱵᱨᱟᱦᱢᱚ ᱥᱚᱢᱟᱡᱽ ᱮ ᱵᱮᱱᱟᱣ ᱞᱮᱫᱼᱟ᱾ ᱪᱮᱫᱟᱜ ᱮ ᱵᱮᱱᱟᱣ ᱞᱮᱫᱼᱟ? ᱡᱮ ᱟᱠᱚᱣᱟᱜ ᱥᱚᱢᱟᱡᱽ ᱨᱮ ᱚᱱᱟ ᱵᱟᱹᱲᱤᱡᱟᱜ ᱪᱟᱵᱟᱭ ᱞᱟᱹᱜᱤᱫ ᱛᱮ᱾ ᱪᱮᱫ ᱵᱟᱹᱲᱤᱡ ᱛᱟᱦᱮᱸ ᱠᱟᱱᱟ? ᱥᱚᱛᱤᱫᱟᱦᱚ ᱯᱨᱚᱛᱷᱟ᱾ ᱡᱟᱦᱟᱸᱭ ᱯᱮ ᱟᱸᱡᱚᱢ ᱟᱠᱟᱫᱟ? ᱟᱪᱪᱷᱟ ᱜᱚᱜᱚ ᱛᱟᱠᱚ, ᱟᱵᱮᱱ ᱵᱮᱱ ᱵᱟᱲᱟᱭᱟ ᱥᱚᱛᱤᱫᱟᱦᱚ ᱯᱨᱚᱛᱷᱟ? ᱵᱟᱯᱮ ᱵᱩᱡᱽ ᱫᱟᱲᱮᱭᱟᱜ ᱠᱟᱱᱟ, ᱦᱮᱸ ᱵᱟᱝ? ᱟᱪᱪᱷᱟ, ᱥᱚᱛᱤᱫᱟᱦᱚ ᱯᱨᱚᱛᱷᱟ ᱫᱚ ᱱᱚᱣᱟ ᱠᱚ ᱢᱮᱛᱟᱜᱼᱟ, ᱦᱤᱱᱫᱩ ᱥᱚᱢᱟᱡᱽ ᱨᱮ, ᱢᱟᱱᱮ ᱵᱟᱢᱲᱮ ᱥᱚᱢᱟᱡᱽ ᱨᱮ, ᱵᱟᱢᱲᱮ ᱠᱚ ᱡᱩᱫᱤ ᱢᱤᱫᱴᱮᱡ ᱯᱩᱨᱩᱥᱮ ᱜᱩᱡᱩᱜᱼᱟ, ᱛᱟᱦᱞᱮ ᱩᱱᱤ ᱯᱩᱨᱩᱥ ᱥᱟᱞᱟᱜ ᱜᱮ ᱜᱚᱜᱚ ᱦᱚᱲ ᱦᱚᱸᱠᱚ ᱡᱤᱣᱮᱫ ᱛᱮᱠᱚ ᱨᱟᱯᱟᱜᱮ ᱠᱟᱱ ᱛᱟᱦᱮᱱᱟ᱾ ᱴᱷᱤᱠ ᱪᱮ ᱵᱟᱝ? ᱜᱚᱜᱚ ᱦᱚᱲ ᱦᱚᱸ ᱡᱤᱣᱮᱫ ᱛᱮ ᱩᱱᱤ ᱥᱟᱞᱟᱜ ᱠᱚ ᱨᱟᱯᱟᱜᱮ ᱛᱟᱦᱮᱱ ᱠᱟᱱᱟ᱾ ᱟᱫᱚ ᱱᱚᱣᱟᱢ ᱠᱩᱥᱤᱭᱟᱜᱼᱟ? ᱵᱟᱢ ᱠᱩᱥᱤᱭᱟᱜᱼᱟ᱾ ᱡᱤᱣᱮᱫ ᱛᱮ ᱚᱠᱚᱭ ᱦᱚᱸ ᱨᱟᱯᱟᱜ ᱱᱚᱣᱟ ᱴᱷᱤᱠ ᱡᱤᱱᱤᱥ ᱠᱟᱱᱟ? ᱛᱚᱠᱷᱚᱱ ᱱᱚᱣᱟ ᱫᱚ ᱮᱠᱢᱟᱛᱨᱚ ᱨᱟᱡᱟ ᱨᱟᱢ ᱢᱳᱦᱚᱱ ᱨᱟᱭ ᱮ ᱵᱤᱨᱳᱫᱷ ᱞᱮᱫᱼᱟ᱾ ᱟᱨ ᱯᱩᱨᱟᱹ ᱦᱤᱱᱫᱩ ᱥᱚᱢᱟᱡᱽ ᱨᱮ ᱚᱱᱟ ᱤᱭᱟᱹᱭ ᱥᱨᱤᱥᱴᱤ ᱞᱮᱫᱼᱟ, ᱟᱞᱳᱲᱚᱱᱮ ᱥᱨᱤᱥᱴᱤ ᱞᱮᱫᱼᱟ᱾ ᱟᱨᱮ, ᱢᱟᱱᱮ ᱨᱟᱡᱟ ᱨᱟᱢ ᱢᱳᱦᱚᱱ ᱨᱟᱭ ᱢᱤᱫ ᱥᱮᱡ, ᱟᱨ ᱵᱟᱹᱠᱤ 99% ᱦᱚᱲ ᱢᱤᱫ ᱥᱟᱭᱤᱰ᱾ ᱩᱱᱠᱩ ᱠᱚ ᱢᱮᱱᱟ, "ᱟᱞᱮᱭᱟᱜ ᱥᱚᱢᱟᱡᱽ ᱨᱮᱭᱟᱜ ᱱᱤᱭᱚᱢ ᱠᱟᱱᱟ ᱱᱚᱣᱟ, ᱟᱞᱮᱭᱟᱜ ᱫᱚ ᱱᱚᱣᱟ ᱫᱚ ᱛᱟᱦᱮᱱ ᱜᱮᱭᱟ, ᱵᱟᱠᱚ ᱪᱟᱵᱟ ᱫᱟᱲᱮᱭᱟᱜᱼᱟ ᱚᱠᱚᱭ ᱦᱚᱸ᱾" ᱞᱮᱠᱤᱱ ᱨᱟᱡᱟ ᱨᱟᱢ ᱢᱳᱦᱚᱱ ᱨᱟᱭ ᱯᱨᱚᱛᱷᱚᱢᱮ ᱩᱭᱦᱟᱹᱨ ᱠᱮᱜᱼᱟ ᱡᱮ ᱤᱧᱤᱧ ᱱᱚᱣᱟᱧ ᱪᱟᱵᱟᱭᱟ, ᱤᱧ ᱪᱮᱛᱟᱱ ᱨᱮ ᱚᱱᱟ ᱟᱛᱛᱚᱵᱤᱥᱥᱟᱥ ᱦᱮᱱᱟᱜᱼᱟ, ᱱᱚᱣᱟᱧ ᱵᱚᱫᱚᱞ ᱜᱮᱭᱟ᱾ ᱟᱨ ᱚᱱᱟ ᱵᱚᱫᱚᱞ ᱢᱚᱱᱮ ᱠᱟᱛᱮ ᱟᱡ ᱠᱟᱹᱢᱤ ᱪᱷᱩᱴᱟᱹᱣ ᱮᱱᱟ᱾ ᱱᱚᱣᱟ ᱨᱮ ᱟᱹᱰᱤ ᱚᱠᱚᱡ ᱜᱷᱟᱛ ᱯᱨᱚᱛᱤᱜᱷᱟᱛ, ᱵᱟᱫᱷᱟ ᱵᱤᱯᱚᱛᱛᱤ ᱦᱮᱡ ᱟᱫᱮ ᱛᱟᱦᱮᱱᱟ, ᱢᱮᱱᱠᱷᱟᱱ ᱡᱚᱛᱚ ᱵᱟᱫᱷᱟ ᱵᱤᱯᱚᱛᱛᱤ ᱥᱚᱡᱽᱡᱚ ᱠᱟᱛᱮ ᱩᱱᱤ ᱠᱤᱱᱛᱩ ᱚᱱᱟᱭ ᱠᱟᱹᱢᱤ ᱞᱮᱜᱼᱟᱭ᱾ ᱴᱷᱤᱠ ᱪᱮ ᱵᱟᱝ? ᱢᱮᱱᱠᱷᱟᱱ ᱱᱤᱛ ᱦᱤᱱᱫᱩ ᱥᱚᱢᱟᱡᱽ ᱨᱮ ᱚᱱᱟ ᱢᱮᱱᱟᱜᱼᱟ? ᱪᱟᱵᱟᱭᱮᱱᱟ᱾ ᱴᱷᱤᱠ ᱥᱮ ᱵᱟᱝ? ᱴᱷᱤᱠ ᱚᱱᱮ ᱚᱱᱠᱟ ᱜᱮ ᱟᱹᱫᱤᱵᱟᱹᱥᱤ ᱥᱚᱢᱟᱡᱽ ᱨᱮᱱ ᱨᱟᱡᱟ ᱨᱟᱢ ᱢᱳᱦᱚᱱ ᱨᱟᱭ ᱫᱚ ᱥᱟᱞᱠᱷᱟᱱ ᱢᱩᱨᱢᱩ ᱠᱟᱱᱟᱭ᱾ ᱱᱩᱭ ᱥᱟᱞᱠᱷᱟᱱ ᱢᱩᱨᱢᱩᱭ ᱵᱤᱪᱟᱹᱨ ᱠᱮᱜᱼᱟ, ᱟᱹᱰᱤ ᱫᱤᱱ ᱟᱱᱫᱳᱞᱚᱱ ᱠᱮᱜᱼᱟ, ᱡᱟᱹᱛᱤ ᱫᱷᱚᱨᱚᱢ ᱦᱟᱥᱟ ᱵᱷᱟᱥᱟ ᱨᱮᱭᱟᱜ ᱯᱩᱨᱟᱹ ᱨᱮᱞ ᱪᱟᱠᱟ ᱡᱟᱢ ᱠᱷᱚᱱ ᱮᱦᱚᱵ ᱠᱟᱛᱮ ᱡᱚᱛᱚᱣᱟᱜ ᱮ ᱠᱟᱹᱢᱤ ᱠᱮᱜᱼᱟᱭ᱾ ᱢᱮᱱᱠᱷᱟᱱ ᱥᱚᱢᱟᱡᱽ ᱫᱚ ᱵᱟᱭ ᱵᱚᱫᱚᱞᱚᱜ ᱠᱟᱱᱟ᱾ ᱥᱟᱱᱛᱟᱞᱤ ᱵᱷᱟᱥᱟᱭ ᱡᱤᱛᱠᱟᱹᱨᱟᱜ ᱵᱚᱱᱟ, ᱥᱤᱫᱩ ᱢᱩᱨᱢᱩ, ᱠᱟᱹᱱᱦᱩ ᱢᱩᱨᱢᱩ ᱧᱩᱛᱩᱢ ᱨᱮ ᱰᱟᱠ ᱴᱤᱠᱤᱴ ᱮ ᱵᱮᱱᱟᱣᱟᱜ ᱵᱚᱱᱟ, ᱡᱷᱟᱲᱠᱷᱚᱸᱰ ᱨᱮ ᱯᱚᱧᱪᱟᱭᱮᱛ ᱵᱷᱳᱴ ᱵᱟᱝ ᱦᱩᱭᱩᱜ ᱠᱟᱱᱟ, ᱯᱚᱧᱪᱟᱭᱮᱛ ᱵᱷᱳᱴ ᱮ ᱦᱩᱭ ᱦᱚᱪᱚ ᱠᱮᱜᱼᱟ᱾ ᱦᱮᱸ, ᱱᱤᱛᱚᱜ ᱥᱟᱨᱱᱟ ᱫᱷᱚᱨᱚᱢ ᱞᱟᱹᱜᱤᱫ ᱛᱮ ᱟᱱᱫᱳᱞᱚᱱ ᱠᱟᱱᱟᱭ, ᱡᱷᱟᱲᱠᱷᱚᱸᱰ ᱨᱮ ᱥᱟᱱᱛᱟᱞᱤ ᱨᱟᱡᱽ ᱯᱟᱹᱨᱥᱤ ᱦᱩᱭᱩᱜ ᱢᱟ, ᱚᱱᱟ ᱞᱟᱹᱜᱤᱫ ᱛᱮ ᱟᱱᱫᱳᱞᱚᱱ ᱠᱟᱱᱟᱭ᱾ ᱱᱩᱱᱟᱹᱜ ᱠᱤᱪᱷᱩᱭ ᱠᱟᱹᱢᱤ ᱠᱟᱜ, ᱮᱱᱛᱮ ᱨᱮᱦᱚᱸ ᱟᱵᱚ ᱟᱹᱫᱤᱵᱟᱹᱥᱤ ᱱᱩᱭ ᱵᱟᱠᱚ ᱧᱮᱞ ᱴᱷᱤᱠ ᱫᱟᱲᱮᱭᱟᱫᱮᱭᱟ᱾ ᱟᱱᱫᱳᱞᱚᱱ ᱮ ᱠᱟᱹᱢᱤ ᱠᱟᱱᱟ, ᱢᱮᱱᱠᱷᱟᱱ ᱵᱟᱠᱚ ᱧᱮᱞ ᱴᱷᱤᱠᱟ᱾ ᱪᱮᱫ ᱯᱚᱨᱤᱥᱛᱷᱤᱛᱤ ᱦᱩᱭᱱᱟ? ᱛᱚᱠᱷᱚᱱᱮ ᱞᱟᱹᱭᱟ, ᱱᱚᱣᱟ ᱵᱟᱝ ᱞᱟᱦᱟᱜ ᱨᱮᱭᱟᱜ ᱠᱟᱨᱚᱱ ᱫᱚ ᱦᱩᱭᱩᱜ ᱠᱟᱱᱟ ᱟᱵᱚ ᱟᱹᱫᱤᱵᱟᱹᱥᱤ ᱥᱚᱢᱟᱡᱽ ᱨᱮ ᱱᱩᱠᱩ ᱢᱟᱹᱡᱷᱤ ᱠᱚ᱾ ᱵᱟᱝ ᱞᱟᱦᱟ ᱨᱮᱭᱟᱜ ᱠᱟᱨᱚᱱ ᱠᱟᱱᱟ ᱟᱵᱚᱣᱟᱜ ᱥᱚᱢᱟᱡᱽ ᱨᱮ ᱦᱟᱺᱰᱤ᱾ ᱵᱟᱝ ᱞᱟᱦᱟ ᱨᱮᱭᱟᱜ ᱠᱟᱨᱚᱱ ᱪᱮᱫ ᱠᱟᱱᱟ? ᱟᱵᱚ ᱥᱚᱢᱟᱡᱽ ᱨᱮᱱ ᱥᱤᱠᱠᱷᱤᱛᱚ ᱦᱚᱲ ᱱᱚᱣᱟ ᱵᱟᱠᱚ ᱵᱤᱪᱟᱹᱨ ᱠᱟᱱᱟ᱾ ᱩᱱᱠᱩ ᱠᱚ ᱵᱤᱪᱟᱹᱨᱟ, ᱛᱚᱵᱮ ᱛᱚ ᱵᱚᱫᱚᱞᱚᱜᱼᱟ᱾ ᱦᱮᱸ? ᱛᱟᱦᱞᱮ ᱛᱤᱦᱤᱧ ᱱᱚᱣᱟ ᱟᱵᱚ ᱵᱚ ᱵᱤᱪᱟᱹᱨ ᱛᱤᱭᱟᱹᱜ ᱧᱟᱢ ᱠᱮᱫᱟ ᱡᱮ ᱟᱹᱫᱤᱵᱟᱹᱥᱤ ᱵᱟᱝ ᱞᱟᱦᱟᱜ ᱨᱮᱭᱟᱜ ᱠᱟᱨᱚᱱ ᱫᱚ ᱦᱟᱺᱰᱤ ᱟᱨ ᱢᱟᱹᱡᱷᱤ ᱠᱚ ᱠᱟᱱᱟ ᱠᱚ, ᱥᱚᱢᱟᱡᱽ ᱥᱤᱥᱴᱮᱢ ᱡᱟᱦᱟᱸ ᱦᱮᱱᱟᱜ ᱟᱠᱟᱫᱟ᱾ ᱱᱚᱣᱟ ᱠᱟᱨᱚᱱ ᱛᱮ ᱟᱵᱚ ᱡᱩᱜᱽ ᱡᱩᱜᱽ ᱠᱷᱚᱱᱟᱜ ᱛᱟᱭᱚᱢ ᱪᱟᱞᱟᱜ ᱮᱱᱟ᱾ ᱥᱚᱢᱟᱡᱽ ᱨᱮ ᱱᱚᱣᱟ ᱪᱟᱵᱟᱭ ᱞᱟᱜᱟᱜᱼᱟ᱾ ᱚᱱᱟᱛᱮ ᱵᱟᱨᱭᱟ ᱚᱱᱟ ᱱᱟᱨᱟᱭ ᱥᱟᱢᱟᱝ ᱠᱮᱜᱼᱟ ᱟᱨ ᱚᱱᱟ ᱨᱮᱭ ᱞᱟᱹᱭ ᱠᱮᱜᱼᱟ ᱡᱮ ᱢᱟᱹᱡᱷᱤ ᱵᱚ ᱵᱚᱫᱚᱞ ᱠᱚᱣᱟ, ᱟᱹᱛᱩ ᱵᱚ ᱵᱟᱧᱪᱟᱣᱟ, ᱦᱟᱺᱰᱤ ᱵᱚ ᱥᱟᱭᱟ, ᱥᱚᱢᱟᱡᱽ ᱵᱚ ᱞᱟᱦᱟᱭᱟ᱾ ᱱᱚᱣᱟ ᱱᱟᱨᱟ ᱛᱮᱜᱮ ᱢᱤᱫ ᱫᱤᱱ ᱦᱤᱞᱳᱜ ᱵᱟᱹᱭ ᱵᱟᱹᱭ ᱛᱮ, ᱵᱟᱹᱭ ᱵᱟᱹᱭ ᱛᱮ ᱱᱚᱣᱟ ᱵᱚᱫᱚᱞ ᱦᱤᱡᱩᱜᱼᱟ᱾ ᱟᱨ ᱟᱹᱰᱤ ᱡᱟᱭᱜᱟ ᱨᱮ ᱱᱚᱣᱟ ᱦᱩᱭᱩᱜ ᱠᱟᱱᱟ ᱪᱮ ᱵᱟᱝᱟ? ᱵᱮᱨᱮᱞ ᱫᱟᱜ ᱛᱮ ᱵᱚᱸᱜᱟ ᱵᱩᱨᱩ ᱦᱩᱭᱩᱜ ᱠᱟᱱᱟ ᱪᱮ ᱵᱟᱝᱟ? ᱵᱟᱯᱞᱟ ᱵᱷᱟᱸᱰᱟᱱ ᱦᱩᱭᱩᱜ ᱠᱟᱱᱟ ᱪᱮ ᱵᱟᱝᱟ? ᱦᱩᱭᱩᱜ ᱠᱟᱱᱟ ᱛᱚ᱾ ᱛᱟᱦᱞᱮ ᱡᱟᱦᱟᱸ ᱴᱷᱮᱡ ᱮᱠᱟᱞ ᱵᱟᱝ ᱦᱩᱭᱩᱜ ᱠᱟᱱ ᱛᱟᱦᱮᱱᱟ, ᱱᱤᱛ ᱵᱚ ᱦᱩᱭ ᱚᱪᱚ ᱫᱟᱲᱮᱭᱟᱫᱟ᱾ ᱟᱨ ᱱᱚᱣᱟ ᱜᱮ ᱦᱟᱸᱜ ᱧᱮᱞ ᱢᱮ, ᱟᱹᱰᱤ ᱚᱠᱚᱡ ᱦᱚᱲ ᱠᱚ ᱱᱚᱣᱟ ᱠᱚ ᱟᱯᱱᱟᱨᱟ᱾ ᱚᱠᱚᱭ ᱦᱚᱸ ᱵᱚ ᱢᱚᱱᱮᱭᱟ ᱡᱮ ᱢᱟ ᱤᱧ ᱨᱮᱱ ᱜᱤᱫᱽᱨᱟᱹ ᱦᱟᱺᱰᱤ ᱧᱩᱭ ᱢᱟ? ᱪᱟᱹᱭᱟᱵᱚ? ᱵᱟᱵᱚ ᱪᱟᱹᱭᱟ᱾ ᱛᱟᱦᱞᱮ ᱵᱟᱵᱚ ᱪᱟᱹᱭ ᱠᱷᱟᱡ ᱫᱚ ᱚᱱᱟ ᱢᱟ ᱮᱠᱫᱚᱢ ᱠᱟᱹᱢᱤ ᱞᱟᱦᱟᱜ ᱜᱮᱭᱟ᱾ ᱚᱠᱚᱭ ᱦᱚᱸ ᱵᱚ ᱪᱟᱹᱭᱟ ᱤᱧ ᱨᱮᱱ ᱠᱩᱲᱤ ᱜᱤᱫᱽᱨᱟᱹ ᱨᱮᱱ ᱡᱟᱶᱟᱭ ᱫᱚ ᱢᱟᱛᱟᱞᱮ ᱦᱩᱭᱩᱜ ᱢᱟ? ᱦᱮᱸ? ᱡᱟᱦᱟᱸ ᱛᱤᱨᱮ ᱜᱮ ᱱᱤᱛ ᱡᱚᱛᱚᱣᱟᱜ ᱯᱚᱨᱤᱵᱟᱨ ᱨᱮᱜᱮ ᱢᱤᱫᱴᱮᱡ ᱯᱨᱚᱛᱷᱚᱢ ᱪᱤᱱᱛᱟᱹ ᱵᱷᱟᱵᱽᱱᱟ ᱪᱮᱫ ᱦᱤᱡᱩᱜ ᱠᱟᱱᱟ? ᱵᱷᱟᱹᱜᱤ ᱧᱚᱜ ᱡᱟᱶᱟᱭ ᱞᱮ ᱧᱟᱢ ᱞᱮᱠᱷᱟᱱ, ᱡᱟᱦᱟᱸᱭ ᱫᱚ ᱦᱟᱺᱰᱤ ᱠᱚ ᱵᱟᱭ ᱧᱩ, ᱵᱷᱟᱹᱜᱤ ᱧᱚᱜ ᱡᱟᱶᱟᱭ ᱞᱮ ᱧᱟᱢ ᱞᱮᱠᱷᱟᱱ, ᱡᱟᱦᱟᱸ ᱯᱚᱨᱤᱵᱟᱨ ᱨᱮ ᱤᱧ ᱨᱮᱱ ᱠᱩᱲᱤ ᱜᱤᱫᱽᱨᱟᱹᱧ ᱡᱟᱶᱟᱭᱮᱭᱟ, ᱵᱟᱹᱦᱩ ᱦᱚᱸ ᱡᱮᱢᱚᱱ ᱩᱱᱠᱩ ᱚᱸᱰᱮ ᱠᱷᱚᱱᱟᱜ ᱤᱧ ᱟᱹᱜᱩᱭᱮᱢᱟ, ᱡᱟᱦᱟᱸ ᱨᱮᱫᱚ ᱦᱟᱺᱰᱤ ᱵᱟᱠᱚ ᱧᱩᱭᱟ᱾ ᱜᱟᱯᱟ ᱫᱤᱱ ᱱᱚᱣᱟ ᱯᱟᱹᱛᱭᱟᱹᱣ ᱫᱚᱦᱚᱭ ᱯᱮ, ᱜᱚᱴᱟ ᱫᱩᱱᱤᱭᱟᱹ ᱵᱟᱹᱦᱩ ᱟᱨ ᱡᱟᱶᱟᱭ ᱞᱟᱹᱜᱤᱫ ᱛᱮᱫᱚ ᱥᱮᱸᱜᱮᱞ ᱨᱮᱱ ᱦᱚᱲ ᱠᱚ ᱯᱟᱸᱡᱟ ᱠᱚᱣᱟ᱾ ᱯᱟᱹᱛᱭᱟᱹᱣ ᱫᱚᱦᱚᱭ ᱯᱮ ᱟᱯᱮ, ᱜᱚᱴᱟ ᱫᱩᱱᱤᱭᱟᱹ ᱠᱚ ᱢᱮᱱᱟ ᱡᱮ ᱥᱮᱸᱜᱮᱞ ᱨᱮᱱ ᱦᱚᱲ ᱱᱚᱣᱟ ᱠᱚ ᱵᱟᱠᱚ ᱧᱩᱭᱟ ᱟᱨ ᱵᱟᱠᱚ ᱵᱩᱞᱩᱜᱼᱟ, ᱚᱱᱟ ᱯᱚᱨᱤᱵᱟᱨ ᱨᱮᱱ ᱠᱩᱲᱤ ᱜᱤᱫᱽᱨᱟᱹᱧ ᱤᱧ ᱵᱟᱹᱦᱩ ᱠᱩᱲᱤ ᱨᱩᱯ ᱛᱤᱧ ᱟᱹᱜᱩᱭᱮᱭᱟ᱾ ᱱᱚᱣᱟ ᱪᱮᱞᱮᱧᱡᱽ ᱛᱟᱦᱮᱸᱭᱮᱱᱟ᱾ ᱟᱨ ᱱᱚᱣᱟ ᱯᱩᱨᱟᱹ ᱟᱵᱚ ᱯᱷᱟᱭᱞᱟᱣᱮᱜᱼᱟ, ᱱᱚᱣᱟ ᱡᱚᱛᱚ ᱟᱹᱛᱩ ᱨᱮ ᱜᱚᱲᱚᱜ ᱟᱠᱚ᱾ ᱱᱤᱛ ᱪᱮᱫᱟᱜ ᱠᱚ ᱚᱞᱮᱜᱼᱟ ᱯᱟᱛᱟ ᱴᱟᱺᱰᱤ, ᱦᱟᱴ ᱴᱟᱺᱰᱤ, ᱡᱚᱛᱚ ᱴᱟᱺᱰᱤ ᱨᱮ ᱠᱚ ᱢᱮᱱᱫᱟ ᱦᱟᱺᱰᱤ ᱧᱩ ᱫᱚ ᱢᱟᱱᱟ ᱜᱮᱭᱟ? ᱚᱞ ᱫᱟᱠᱚ ᱥᱮ ᱵᱟᱝ ᱦᱮᱱᱰᱵᱤᱞ ᱠᱚᱨᱮ? ᱛᱟᱦᱞᱮ ᱡᱩᱫᱤ ᱱᱟᱯᱟᱭ ᱜᱮᱭᱟ, ᱛᱟᱦᱞᱮ ᱪᱮᱫᱟᱜ ᱚᱱᱟ ᱫᱚᱠᱚ ᱤᱭᱟᱹᱭᱮᱜᱼᱟ, ᱚᱞ ᱫᱟᱠᱚ? ᱵᱟᱹᱲᱤᱡ ᱜᱮᱛᱮ ᱛᱮᱠᱚ ᱤᱭᱟᱹᱭᱮᱜᱼᱟ᱾ ᱟᱫᱚ ᱱᱚᱣᱟ ᱵᱤᱪᱟᱹᱨ ᱠᱤᱱᱛᱩ ᱟᱵᱚ ᱵᱮᱥ ᱥᱟᱺᱦᱤᱡ ᱵᱚ ᱯᱟᱥᱱᱟᱣ ᱮᱫᱟ, ᱟᱨ ᱱᱚᱣᱟ ᱢᱤᱫ ᱫᱤᱱ ᱦᱤᱞᱳᱜ ᱵᱚ ᱡᱤᱛᱠᱟᱹᱨᱚᱜ ᱜᱮᱭᱟ᱾ ᱞᱮᱠᱤᱱ ᱱᱚᱣᱟ ᱡᱤᱛᱠᱟᱹᱨᱚᱜ ᱨᱮᱭᱟᱜ ᱟᱵᱚᱣᱟᱜ ᱯᱚᱨᱤᱥᱛᱷᱤᱛᱤ ᱟᱵᱚ ᱯᱨᱚᱛᱷᱚᱢ ᱡᱤᱢᱟᱹ ᱜᱚᱜ ᱛᱮ ᱞᱟᱜᱟᱣ ᱵᱚᱱᱟ᱾ ᱟᱵᱚ ᱦᱚᱸᱜᱼᱚᱭ ᱡᱮ ᱟᱵᱚ ᱡᱟᱦᱟᱸᱭ ᱠᱚ ᱚᱱᱟ ᱩᱭᱦᱟᱹᱨ ᱵᱷᱟᱵᱽᱱᱟ ᱟᱵᱚ ᱛᱟᱞᱟᱨᱮ ᱦᱮᱡ ᱟᱠᱟᱱᱟ, ᱱᱚᱰᱮ ᱛᱤᱱᱟᱹᱜ ᱜᱟᱱ ᱦᱚᱲ ᱦᱮᱱᱟᱜ ᱵᱚᱱᱟ? ᱥᱟᱵ ᱠᱟᱜ ᱢᱮ 50 ᱡᱚᱱ ᱜᱟᱱ ᱦᱚᱲ᱾ 50 ᱡᱚᱱ ᱦᱚᱲ ᱡᱩᱫᱤ ᱟᱯᱱᱟᱨᱟᱵᱚ ᱡᱮ ᱤᱧ ᱟᱹᱫᱤᱵᱟᱹᱥᱤ ᱥᱮᱸᱜᱮᱞ ᱨᱮᱱᱟᱜ ᱵᱤᱪᱟᱹᱨ ᱫᱷᱟᱨᱟ ᱟᱯᱱᱟᱨ ᱠᱟᱛᱮ ᱤᱧᱤᱧ ᱠᱟᱹᱢᱤᱭᱟ, ᱤᱧᱤᱧ ᱠᱟᱹᱢᱤᱭᱟ, ᱦᱚᱲ ᱠᱚ ᱠᱟᱹᱢᱤ ᱟᱨ ᱵᱟᱠᱚ ᱠᱟᱹᱢᱤ, ᱤᱧᱤᱧ ᱠᱟᱹᱢᱤᱭᱟ᱾ ᱛᱟᱛᱮ ᱠᱚᱲᱟ ᱦᱚᱯᱚᱱ ᱦᱩᱭᱩᱜ ᱟᱨ ᱠᱩᱲᱤ ᱦᱚᱯᱚᱱ ᱦᱩᱭᱩᱜ, ᱢᱚᱦᱤᱞᱟ ᱠᱚ ᱦᱩᱭᱩᱜ, ᱯᱨᱚᱛᱷᱚᱢ ᱡᱤᱢᱟᱹ ᱫᱟᱭᱤᱛᱛᱚ ᱦᱩᱭ ᱞᱮᱠᱟ ᱡᱮ ᱤᱧ ᱥᱚᱢᱟᱡᱽ ᱵᱚᱫᱚᱞ ᱨᱮᱭᱟᱜ ᱤᱧ ᱠᱟᱹᱢᱤᱭᱟ᱾ ᱠᱟᱨᱚᱱ ᱤᱧ ᱥᱤᱨᱡᱚᱱᱤᱭᱟᱹ ᱥᱨᱤᱥᱴᱤᱠᱚᱨᱛᱟ ᱱᱚᱣᱟ ᱫᱷᱩᱲᱤ ᱫᱷᱟᱹᱨᱛᱤ ᱨᱮ ᱡᱟᱱᱟᱢ ᱟᱠᱟᱫᱤᱧᱟ ᱥᱚᱢᱟᱡᱽ ᱜᱚᱜᱚᱡ ᱞᱟᱹᱜᱤᱫ ᱫᱚ ᱵᱟᱝᱟ, ᱥᱚᱢᱟᱡᱽ ᱵᱟᱧᱪᱟᱣ ᱞᱟᱹᱜᱤᱫ᱾ ᱤᱧᱟᱹᱜ ᱱᱚᱣᱟ ᱵᱟᱧᱪᱟᱣ ᱨᱮᱭᱟᱜ ᱢᱤᱫᱴᱮᱱ ᱢᱟᱨᱟᱝ ᱫᱟᱭᱤᱛᱛᱚ ᱠᱟᱱᱟ᱾ ᱱᱚᱣᱟ ᱫᱟᱭᱤᱛᱛᱚ ᱟᱯᱱᱟᱨ ᱠᱟᱛᱮ ᱯᱨᱚᱛᱷᱚᱢ ᱟᱵᱚ ᱪᱮᱫ ᱪᱤᱠᱟ ᱞᱟᱜᱟᱣ ᱵᱚᱱᱟ? 10 ᱡᱚᱱ ᱦᱚᱲᱟᱜ ᱧᱩᱛᱩᱢ ᱞᱤᱥᱴ ᱵᱮᱱᱟᱣ ᱞᱟᱜᱟᱜᱼᱟ᱾ 10 ᱡᱚᱱᱟᱜ ᱦᱚᱲᱟᱜ ᱯᱨᱚᱛᱷᱚᱢ ᱧᱩᱛᱩᱢ ᱞᱤᱥᱴ ᱵᱮᱱᱟᱣ ᱢᱮ᱾ ᱟᱨ ᱩᱱᱠᱩ ᱞᱤᱥᱴ ᱵᱮᱱᱟᱣ ᱴᱷᱤᱠ ᱠᱟᱛᱮ ᱪᱮᱫ ᱮᱢ ᱪᱤᱠᱟᱹᱭᱟ? ᱫᱤᱱᱟᱹᱢ ᱦᱤᱞᱳᱜ ᱥᱚᱢᱚᱭ ᱩᱱᱠᱩ 1 ᱜᱷᱚᱱᱴᱟ ᱠᱟᱛᱮ ᱯᱷᱳᱱ ᱟᱠᱚ ᱢᱮ ᱡᱮ ᱤᱧ ᱱᱚᱣᱟ ᱡᱤᱱᱤᱥᱤᱧ ᱢᱮᱱ ᱠᱟᱱᱟ, ᱟᱹᱫᱤᱵᱟᱹᱥᱤ ᱥᱮᱸᱜᱮᱞ ᱚᱵᱷᱤᱡᱟᱱ ᱨᱮᱭᱟᱜ ᱵᱤᱪᱟᱹᱨ ᱫᱷᱟᱨᱟ ᱱᱚᱣᱟ ᱠᱟᱱᱟ ᱡᱮ ᱟᱵᱚ ᱡᱩᱫᱤ ᱵᱚ ᱵᱟᱧᱪᱟᱜᱼᱟ, ᱛᱟᱦᱞᱮ ᱥᱚᱢᱟᱡᱽ ᱵᱟᱧᱪᱟᱣ ᱞᱟᱜᱟᱜᱼᱟ᱾ ᱟᱨ ᱥᱚᱢᱟᱡᱽ ᱵᱟᱧᱪᱟᱣ ᱢᱟᱱᱮ ᱡᱟᱹᱛᱤ, ᱫᱷᱚᱨᱚᱢ, ᱦᱟᱥᱟ, ᱵᱷᱟᱥᱟ ᱵᱟᱧᱪᱟᱣ ᱞᱟᱜᱟᱜᱼᱟ᱾ ᱟᱫᱚ ᱱᱚᱣᱟ ᱞᱟᱹᱜᱤᱫ ᱛᱮ ᱟᱢ ᱪᱮᱫ ᱮᱢ ᱞᱟᱹᱭ ᱠᱟᱱᱟ? ᱟᱢ ᱜᱚᱲᱚᱜᱼᱟ ᱪᱮ ᱵᱟᱢ ᱜᱚᱲᱚᱜᱼᱟ? ᱟᱢᱟᱜ ᱯᱚᱡᱮᱴᱤᱵᱷ ᱦᱚᱲ ᱞᱟᱦᱟᱛᱮ ᱧᱮᱞ ᱴᱷᱤᱠ ᱠᱚᱢ᱾ ᱛᱟᱦᱞᱮ ᱡᱩᱫᱤ ᱩᱱᱤ ᱡᱩᱫᱤ ᱵᱮᱥ ᱠᱮᱫᱟ, ᱴᱷᱤᱠ ᱟᱪᱷᱮ, ᱛᱚᱵᱮ ᱵᱮᱥ ᱤᱧ ᱵᱩᱡᱷᱟᱹᱣ ᱠᱮᱜᱼᱟ, ᱟᱢ ᱥᱟᱞᱟᱜ ᱜᱚᱲᱚᱜ ᱥᱟᱱᱟᱧ ᱠᱟᱱᱟ, ᱛᱟᱦᱞᱮ ᱟᱞᱟᱝ ᱞᱟᱝ ᱧᱟᱯᱟᱢᱟ ᱢᱤᱫ ᱫᱤᱱᱚᱜ, ᱨᱚᱲ ᱜᱟᱞᱢᱟᱨᱟᱣ ᱟᱞᱟᱝ᱾ ᱱᱚᱝᱠᱟ ᱠᱟᱛᱮ 10ᱴᱤ ᱦᱚᱲ ᱥᱟᱞᱟᱜ ᱮᱢ ᱜᱟᱞᱢᱟᱨᱟᱣ ᱞᱮᱠᱷᱟᱱ ᱢᱤᱫᱴᱮᱡ ᱦᱚᱲ ᱛᱚᱢ ᱧᱟᱢᱮᱭᱟ᱾ ᱦᱮᱸ? ᱛᱟᱦᱞᱮ ᱟᱢ ᱡᱩᱫᱤ ᱢᱤᱫᱴᱮᱡ ᱦᱚᱲᱮᱢ ᱧᱟᱢ ᱠᱮᱫᱮᱭᱟ, 50 ᱡᱚᱱ ᱦᱚᱲ, 50ᱴᱤ ᱦᱚᱲ ᱵᱚ ᱧᱟᱢ ᱠᱚᱣᱟ ᱪᱮ ᱵᱟᱝ? ᱛᱟᱦᱞᱮ ᱱᱚᱝᱠᱟ ᱠᱟᱛᱮ ᱵᱟᱹᱭ ᱵᱟᱹᱭ ᱛᱮ ᱠᱟᱹᱢᱤ ᱞᱟᱦᱟ ᱪᱟᱞᱟᱜᱼᱟ ᱟᱨ ᱟᱵᱚ ᱵᱚ ᱥᱚᱝᱜᱚᱴᱷᱚᱱ ᱨᱮᱭᱟᱜ ᱵᱤᱥᱛᱟᱨ ᱦᱩᱭᱩᱜᱼᱟ᱾ ᱚᱱᱟ ᱥᱟᱹᱨᱤᱭᱟᱜ ᱡᱤᱛᱠᱟᱹᱨ ᱠᱤᱱᱛᱩ ᱮᱠᱫᱚᱢ ᱦᱩᱭᱩᱜ ᱜᱮᱭᱟ, ᱱᱚᱣᱟ 100% ᱯᱟᱹᱛᱭᱟᱹᱣ ᱢᱮᱱᱟᱜᱼᱟ᱾ ᱴᱷᱤᱠ ᱥᱮ ᱵᱟᱝ? ᱟᱫᱚ ᱱᱚᱜᱼᱚ ᱱᱚᱝᱠᱟ ᱠᱟᱛᱮ ᱟᱵᱚ ᱛᱟᱞᱟᱨᱮ ᱯᱨᱚᱛᱷᱚᱢ ᱡᱟᱦᱟᱸ ᱚᱱᱟ ᱮᱡᱮᱱᱰᱟ ᱵᱤᱥᱮᱥ ᱛᱮ ᱥᱚᱢᱚᱭ ᱩᱰᱩᱝ ᱞᱟᱜᱟᱣ ᱵᱚᱱᱟ, ᱥᱟᱦᱚᱥ ᱫᱮᱠᱷᱟᱣ ᱞᱟᱜᱟᱣ ᱵᱚᱱᱟ᱾ ᱥᱚᱢᱚᱭ, ᱟᱹᱰᱤ ᱦᱚᱲ ᱠᱚ ᱢᱮᱱᱟ, "ᱤᱧ ᱴᱷᱮᱱ ᱥᱚᱢᱚᱭ ᱵᱟᱹᱱᱩᱜᱼᱟ᱾" ᱱᱚᱣᱟ ᱫᱷᱩᱲᱤ ᱫᱷᱟᱹᱨᱛᱤ ᱨᱮ ᱚᱠᱚᱭ ᱵᱟᱹᱲᱛᱤ ᱥᱚᱢᱚᱭ ᱜᱮ ᱧᱟᱢᱟ? ᱦᱮᱸ? ᱧᱟᱢᱟᱭ? ᱥᱚᱢᱚᱭ ᱢᱮᱱᱟᱜᱼᱟ 24 ᱜᱷᱚᱱᱴᱟ ᱟᱵᱚᱣᱟᱜ ᱛᱤᱨᱮ᱾ ᱛᱮᱦᱮᱧ ᱱᱚᱣᱟ ᱤᱭᱟᱹ ᱨᱮ, ᱵᱷᱟᱨᱚᱛ ᱨᱮ ᱦᱩᱭᱩᱜ, ᱡᱟᱦᱟᱸ ᱡᱟᱭᱜᱟ ᱨᱮᱜᱮ ᱦᱩᱭᱩᱜ, 24 ᱜᱷᱚᱱᱴᱟ ᱜᱮ ᱥᱚᱢᱚᱭ ᱧᱟᱢ ᱠᱟᱛᱮ ᱛᱮᱦᱮᱧ ᱯᱨᱚᱫᱷᱟᱱ ᱢᱚᱱᱛᱨᱤ ᱵᱮᱱᱟᱣ ᱟᱠᱟᱱᱟ᱾ 24 ᱜᱷᱚᱱᱴᱟ ᱨᱮ ᱠᱟᱹᱢᱤ ᱜᱮ ᱞᱟᱜᱟᱣ ᱠᱟᱛᱮ ᱛᱮᱦᱮᱧ ᱨᱟᱥᱴᱨᱚᱯᱚᱛᱤ ᱵᱮᱱᱟᱣ ᱟᱠᱟᱱᱟ᱾ 24 ᱜᱷᱚᱱᱴᱟ ᱨᱮ ᱥᱚᱢᱚᱭ ᱩᱰᱩᱝ ᱠᱟᱛᱮ ᱜᱮ ᱛᱮᱦᱮᱧ ᱡᱟᱦᱟᱸ ᱛᱤᱱᱟᱹᱜ ᱢᱚᱦᱟᱯᱩᱨᱩᱥ ᱠᱚ ᱵᱮᱱᱟᱣ ᱠᱟᱱᱟ, ᱱᱚᱣᱟ ᱠᱷᱚᱱᱟᱜ ᱜᱮᱛᱚ᱾ ᱦᱮᱸ ᱥᱮ ᱵᱟᱝ? ᱦᱮᱸ? ᱥᱮ ᱮᱴᱟᱜ ᱮᱴᱟᱜ ᱩᱱᱠᱩ ᱵᱟᱹᱲᱛᱤ ᱟᱨᱚ ᱴᱷᱮᱠᱟ ᱴᱷᱮᱠᱟ ᱥᱚᱢᱚᱭ ᱠᱚ ᱮᱢᱟ ᱠᱚ ᱛᱟᱦᱮᱱᱟ? ᱵᱟᱝᱟ᱾ ᱛᱟᱦᱞᱮ ᱱᱚᱜᱼᱚ ᱱᱟ 24 ᱜᱷᱚᱱᱴᱟ ᱥᱚᱢᱚᱭ, ᱟᱢᱟᱜ ᱥᱚᱢᱚᱭ ᱮᱢ ᱠᱟᱛᱮ ᱨᱮᱦᱚᱸ 1-2 ᱜᱷᱚᱱᱴᱟ ᱡᱩᱫᱤ ᱟᱢᱟᱜ ᱥᱚᱢᱟᱡᱽ ᱞᱟᱹᱜᱤᱫ ᱟᱢ ᱥᱚᱢᱚᱭᱮᱢ ᱮᱢᱟ, ᱛᱟᱦᱞᱮ ᱚᱱᱟᱜᱮ ᱢᱩᱞᱞᱚᱵᱟᱱ ᱥᱚᱢᱚᱭ ᱦᱩᱭᱩᱜᱼᱟ᱾ ᱟᱨ ᱡᱚᱠᱷᱚᱱ ᱜᱮ ᱥᱚᱢᱚᱭᱮᱢ ᱮᱢ ᱫᱟᱲᱮᱭᱟᱜ ᱠᱟᱱᱟ, ᱨᱚᱲ ᱨᱮᱭᱟᱜ ᱫᱟᱲᱮ ᱦᱚᱸ, ᱥᱟᱦᱚᱥᱤᱠᱚᱛᱟ, ᱤᱧᱤᱧ ᱨᱚᱲᱟ, ᱤᱧᱤᱧ ᱠᱟᱹᱢᱤᱭᱟ, ᱤᱧᱤᱧ ᱢᱮᱱᱟ᱾ ᱛᱟᱦᱞᱮ ᱢᱮᱱ ᱫᱚ ᱪᱮᱫ ᱮᱢ ᱢᱮᱱᱟ? ᱜᱮᱭᱟᱱ ᱠᱟᱛᱷᱟ, ᱡᱟᱦᱟᱸ ᱠᱟᱛᱷᱟ ᱫᱚ ᱱᱚᱜᱼᱚᱭ ᱡᱮ ᱡᱟᱦᱟᱸ ᱪᱷᱚᱴᱤ ᱯᱚᱭᱮᱱᱴ ᱛᱟᱵᱚ, ᱩᱱᱤ ᱴᱷᱮᱱ ᱮᱢ ᱞᱟᱹᱭ ᱫᱟᱲᱮᱭᱟᱫᱮᱭᱟ, ᱱᱚᱣᱟ ᱜᱮᱛᱚ ᱟᱢᱟᱜ ᱜᱮᱭᱟᱱ ᱫᱚ᱾ ᱢᱤᱫ ᱴᱷᱮᱡ ᱠᱷᱚᱱᱟᱜ ᱟᱨ ᱢᱤᱫ ᱴᱷᱮᱡ ᱮᱢ ᱞᱟᱹᱭ ᱵᱩᱡᱷᱟᱹᱣ ᱫᱟᱲᱮᱭᱟᱫᱮᱭᱟ, ᱱᱚᱣᱟ ᱜᱮ ᱱᱤᱛᱟᱜ ᱥᱚᱢᱚᱭ ᱫᱚ ᱦᱩᱰᱤᱧ ᱟᱠᱟᱨ ᱛᱮ ᱜᱮᱭᱟᱱ᱾ ᱟᱨᱚ ᱵᱟᱹᱲᱛᱤ ᱜᱮᱭᱟᱱ ᱦᱚᱸ ᱫᱚᱨᱠᱟᱨ᱾ ᱛᱟᱦᱞᱮ ᱜᱮᱭᱟᱱ, ᱥᱚᱢᱚᱭ ᱟᱨ ᱥᱟᱦᱚᱥ, ᱴᱷᱤᱠ ᱥᱮ ᱵᱟᱝ? ᱟᱨ ᱚᱱᱟ ᱥᱟᱶ ᱥᱟᱶᱛᱮ ᱪᱮᱫ ᱫᱚᱨᱠᱟᱨ? ᱫᱩᱞᱟᱹᱲ᱾ ᱫᱩᱞᱟᱹᱲ ᱡᱩᱫᱤ ᱵᱟᱭ ᱛᱟᱦᱮᱱᱟ, ᱛᱟᱦᱞᱮ ᱠᱷᱟᱱ ᱟᱢ ᱫᱚ ᱡᱟᱦᱟᱸ ᱛᱤᱱᱟᱹᱜ ᱟᱢᱮᱢ ᱠᱩᱥᱤᱭᱟᱜ, ᱚᱱᱟ ᱪᱮᱛᱟᱱ ᱨᱮ ᱥᱚᱢᱚᱭ ᱵᱟᱢ ᱡᱚᱴᱟᱣ ᱫᱟᱲᱮᱭᱟᱜᱼᱟ᱾ ᱫᱩᱞᱟᱹᱲ ᱫᱚ ᱚᱱᱟ ᱦᱩᱭᱩᱜ ᱫᱚᱨᱠᱟᱨ, ᱚᱱᱠᱟᱱᱟᱜ ᱫᱩᱞᱟᱹᱲ ᱦᱩᱭᱩᱜ ᱫᱚᱨᱠᱟᱨ, ᱡᱟᱦᱟᱸ ᱫᱚ ᱟᱢᱨᱮᱱ ᱜᱤᱫᱽᱨᱟᱹ ᱡᱟᱦᱟᱸ ᱞᱮᱠᱟᱢ ᱫᱩᱞᱟᱹᱲᱟᱭ ᱠᱟᱱ, ᱟᱢᱨᱮᱱ ᱜᱤᱫᱽᱨᱟᱹ ᱦᱚᱨᱚᱜ ᱵᱟᱸᱫᱮ ᱞᱟᱹᱜᱤᱫ ᱫᱚᱨᱠᱟᱨ ᱛᱟᱭ, ᱟᱢᱨᱮᱱ ᱜᱤᱫᱽᱨᱟᱹᱣᱟᱜ ᱡᱚᱢ ᱧᱩ ᱫᱚᱨᱠᱟᱨ ᱛᱟᱭ, ᱟᱢᱨᱮᱱ ᱜᱤᱫᱽᱨᱟᱹᱣᱟᱜ ᱥᱤᱠᱠᱷᱟ ᱫᱤᱠᱠᱷᱟ ᱨᱮᱭᱟᱜ ᱞᱟᱹᱠᱛᱤ ᱢᱮᱱᱟᱜ ᱟᱠᱟᱫᱟ, ᱛᱟᱦᱞᱮ ᱩᱱᱤ ᱪᱮᱫ ᱞᱮᱠᱟᱢ ᱫᱩᱞᱟᱹᱲᱟᱭ ᱠᱟᱱᱟ, ᱡᱩᱫᱤ ᱟᱢ ᱚᱱᱟ ᱵᱟᱨᱭᱟ ᱜᱤᱫᱽᱨᱟᱹ ᱢᱮᱱᱟᱜ ᱠᱤᱱ ᱛᱟᱢᱟ, ᱛᱟᱦᱞᱮ ᱟᱨ ᱢᱤᱫᱴᱮᱡ ᱢᱚᱱᱮ ᱠᱟᱜ ᱢᱮ, ᱥᱚᱢᱟᱡᱽ ᱠᱟᱱᱟ ᱢᱤᱫᱴᱮᱡ ᱜᱤᱫᱽᱨᱟᱹ᱾ ᱥᱚᱢᱟᱡᱽ ᱠᱟᱱᱟ ᱢᱤᱫᱴᱮᱡ ᱜᱤᱫᱽᱨᱟᱹ, ᱟᱨ ᱩᱱᱤ ᱥᱚᱢᱟᱡᱽ ᱦᱚᱸ ᱥᱚᱢᱚᱭ ᱮᱢᱟᱭ ᱢᱮ, ᱩᱱᱤ ᱥᱚᱢᱟᱡᱽ ᱦᱚᱸ ᱠᱟᱹᱣᱰᱤ ᱮᱢᱟᱭ ᱢᱮ, ᱩᱱᱤ ᱥᱚᱢᱟᱡᱽ ᱦᱚᱸ ᱡᱚᱢ ᱧᱩᱣᱟᱜ ᱮᱢᱟᱭ ᱢᱮ᱾ ᱪᱮᱫ ᱞᱮᱠᱟ? ᱱᱚᱜᱼᱚᱭ ᱡᱮ ᱟᱯᱮ ᱯᱮ ᱦᱮᱡ ᱟᱠᱟᱱᱟ, ᱱᱚᱣᱟ ᱫᱚ ᱥᱚᱢᱚᱭ ᱜᱮ ᱮᱢ ᱠᱟᱫᱟ ᱯᱮ ᱛᱚ᱾ ᱱᱚᱣᱟ ᱦᱤᱡᱩᱜ ᱞᱟᱹᱜᱤᱫ ᱛᱮ ᱠᱷᱚᱨᱚᱪ ᱟᱠᱟᱱᱟ ᱠᱤᱪᱷᱩ, ᱠᱟᱹᱣᱰᱤ ᱦᱚᱸᱯᱮ ᱮᱢᱟᱭ ᱠᱟᱱᱟ᱾ ᱦᱚᱸᱜᱼᱚ ᱱᱟ ᱡᱩᱫᱤ ᱟᱢ ᱴᱷᱤᱠᱮᱢ ᱢᱟᱱᱮᱢ ᱤᱭᱟᱹ ᱫᱟᱲᱮᱭᱟᱜᱼᱟ, ᱟᱯᱱᱟᱨ ᱫᱟᱲᱮᱭᱟᱜᱼᱟ, ᱛᱚᱵᱮ ᱟᱹᱱᱤᱡ ᱚᱱᱟ ᱥᱟᱨᱥᱟᱜᱼᱟ᱾ ᱛᱟᱦᱞᱮ ᱱᱚᱜᱼᱚ ᱱᱚᱰᱮ ᱫᱩᱞᱟᱹᱲ ᱛᱟᱦᱮᱱ ᱠᱷᱟᱡ ᱚᱱᱟ ᱯᱚᱭᱥᱟᱢ ᱡᱚᱴᱟᱣ ᱫᱟᱲᱮᱭᱟᱜᱼᱟ, ᱫᱩᱞᱟᱹᱲ ᱛᱟᱦᱮᱱ ᱠᱷᱟᱱ ᱡᱟᱦᱟᱸᱭ ᱱᱚᱣᱟ ᱨᱮ ᱜᱚᱲᱚᱢ ᱮᱢ ᱫᱟᱲᱮᱭᱟᱜᱼᱟ, ᱟᱨ ᱫᱩᱞᱟᱹᱲ ᱵᱟᱝ ᱛᱟᱦᱮᱱ ᱠᱷᱟᱡ ᱫᱚ ᱡᱟᱦᱟᱸ ᱛᱤᱱᱟᱹᱜ ᱤᱢᱯᱚᱨᱴᱮᱱᱴ ᱦᱩᱭᱩᱜ, ᱡᱟᱦᱟᱸ ᱛᱤᱱᱟᱹᱜ ᱤᱢᱯᱚᱨᱴᱮᱱᱴ ᱦᱚᱲᱮ ᱦᱩᱭᱩᱜ, ᱠᱤᱱᱛᱩ ᱩᱱᱤ ᱵᱷᱮᱞᱩ ᱵᱟᱢ ᱮᱢᱟᱭᱟ᱾ ᱴᱷᱤᱠ ᱪᱮ ᱵᱟᱝ? ᱟᱫᱷᱟ ᱨᱩᱥᱛᱟᱹ ᱨᱮᱢ ᱫᱟᱹᱲ ᱵᱟᱹᱜᱤᱭᱟᱭᱟ᱾ ᱛᱟᱦᱞᱮ ᱯᱩᱱᱭᱟ ᱯᱚᱭᱮᱱᱴ ᱤᱧ ᱞᱟᱹᱭ ᱠᱮᱫᱟ, ᱜᱮᱭᱟᱱ, ᱫᱩᱞᱟᱹᱲ, ᱥᱚᱢᱚᱭ, ᱥᱟᱦᱚᱥ᱾ ᱟᱨ ᱢᱩᱪᱟᱹᱫ ᱨᱮ ᱟᱨ ᱢᱤᱫᱴᱮᱡ ᱠᱟᱛᱷᱟᱧ ᱞᱟᱹᱭ ᱠᱟᱱᱟ, ᱡᱟᱦᱟᱸ ᱫᱚ ᱠᱷᱩᱵᱮᱭ ᱜᱩᱨᱩᱛᱛᱚᱯᱩᱨᱱᱚ ᱠᱟᱱᱟ, ᱥᱮᱱᱥ ᱚᱯᱷ ᱮᱢᱟᱨᱡᱮᱱᱥᱤ᱾ ᱢᱟᱱᱮ ᱛᱩᱨᱟᱹᱱᱛ ᱚᱱᱟ ᱫᱚ ᱜᱚᱲᱚᱜ ᱛᱮ ᱞᱟᱜᱟᱜᱼᱟ᱾ ᱡᱟᱦᱟᱱ ᱪᱮᱫ ᱮᱢᱟᱨᱡᱮᱱᱥᱤ ᱦᱩᱭᱩᱜᱼᱟ, ᱛᱚᱠᱷᱚᱱ ᱫᱚ ᱱᱤᱛ ᱡᱩᱫᱤ ᱟᱵᱚ ᱱᱚᱰᱮ ᱵᱚ ᱢᱤᱴᱤᱝᱟ, ᱢᱤᱫᱴᱮᱡ ᱚᱲᱟᱜ ᱨᱮ ᱡᱩᱫᱤ ᱥᱮᱸᱜᱮᱞ ᱫᱷᱚᱨᱟᱣ ᱠᱚᱜᱼᱟ, ᱟᱫᱚ ᱵᱚ ᱢᱤᱴᱤᱝᱟ ᱪᱮ ᱚᱱᱟ ᱵᱚ ᱟᱹᱲᱤᱡᱟ? ᱠᱚᱨᱛᱚᱵᱽᱵᱚ ᱫᱚ ᱚᱱᱟ ᱟᱹᱲᱤᱡ ᱫᱚᱨᱠᱟᱨ ᱪᱮ? ᱟᱫᱚ ᱴᱷᱤᱠ ᱦᱚᱸᱜᱼᱚ ᱱᱚᱝᱠᱟᱱᱟᱜ ᱥᱮᱱᱥ ᱚᱯᱷ ᱮᱢᱟᱨᱡᱮᱱᱥᱤ ᱠᱚᱛᱚᱠ ᱠᱚᱛᱚᱠ ᱜᱷᱚᱴᱚᱱᱟ ᱜᱷᱚᱴᱟᱣ ᱜᱚᱫᱚᱜᱼᱟ᱾ ᱩᱱ ᱜᱷᱟᱹᱲᱤᱡ ᱫᱚ ᱡᱚᱛᱚᱣᱟᱜ ᱠᱟᱹᱢᱤ ᱧᱤᱨ ᱵᱟᱹᱜᱤ ᱠᱟᱛᱮ ᱚᱱᱟᱴᱟᱜ ᱜᱮ ᱠᱟᱹᱢᱤ ᱞᱟᱦᱟ ᱫᱚᱨᱠᱟᱨ᱾ ᱴᱷᱤᱠ ᱥᱮ ᱵᱟᱝ? ᱟᱫᱚ ᱦᱚᱸᱜᱼᱚ ᱱᱟ ᱟᱵᱚᱣᱟᱜ ᱡᱮᱢᱚᱱ ᱥᱟᱝᱜᱚᱴᱷᱚᱱᱤᱠ ᱠᱚᱛᱚ ᱠᱤᱪᱷᱩ ᱮᱢᱟᱨᱡᱮᱱᱥᱤ ᱛᱟᱦᱮᱱ ᱜᱮᱭᱟ, ᱵᱮᱠᱛᱤᱜᱚᱛᱚ ᱦᱚᱸ ᱛᱟᱦᱮᱱ ᱜᱮᱭᱟ᱾ ᱥᱟᱵ ᱡᱟᱦᱟᱸᱭ ᱜᱤᱫᱽᱨᱟᱹ ᱟᱵᱚᱨᱮᱱ ᱵᱤᱯᱚᱫ ᱨᱮᱭ ᱯᱟᱲᱟᱣ ᱟᱠᱟᱱᱟᱭ, ᱦᱮᱸ, ᱩᱱᱤ ᱥᱟᱵ ᱠᱟᱜ ᱢᱮ ᱮᱢᱟᱨᱡᱮᱱᱥᱤ ᱤᱫᱤᱭᱮ ᱞᱟᱜᱟᱜᱼᱟ ᱦᱚᱥᱯᱤᱴᱟᱞ, ᱛᱚᱠᱷᱚᱱ ᱥᱩᱨ ᱥᱩᱯᱩᱨ ᱨᱮ ᱡᱟᱦᱟᱸᱭ ᱠᱚᱨᱢᱤ ᱠᱚ ᱛᱟᱦᱮᱱᱟ, ᱩᱱᱤ ᱤᱫᱤᱭᱮ ᱫᱚᱨᱠᱟᱨ ᱛᱚ᱾ ᱯᱷᱳᱱ ᱠᱮᱜᱼᱟᱢ ᱡᱮ ᱱᱩᱭ ᱱᱚᱰᱮ ᱦᱚᱥᱯᱤᱴᱟᱞ ᱤᱧ ᱟᱹᱜᱩ ᱟᱠᱟᱫᱮᱭᱟ, ᱛᱷᱚᱲᱟ ᱢᱟ ᱟᱵᱚᱣᱟᱜ ᱥᱮᱸᱜᱮᱞ ᱜᱚᱲᱚ ᱫᱮᱱ ᱮᱢᱚᱜ ᱛᱟᱵᱚᱱ ᱯᱮ, 2, 5, 10 ᱡᱟᱦᱟᱸ ᱛᱤᱱᱟᱹᱜ ᱜᱮᱵᱚ ᱫᱟᱲᱮᱭᱟᱫᱟ ᱮᱢ ᱜᱚᱫ ᱟᱫᱮᱭᱟᱵᱚ, ᱩᱱᱤᱭᱟᱜ ᱵᱮᱥ ᱪᱤᱠᱤᱛᱥᱟ ᱦᱩᱭ ᱫᱟᱲᱮᱭᱟᱜᱼᱟ᱾ ᱴᱷᱤᱠ ᱥᱮ ᱵᱟᱝ? ᱟᱵᱚ ᱡᱩᱫᱤ ᱮᱠᱮ ᱚᱯᱚᱨᱮ ᱱᱚᱝᱠᱟ ᱥᱚᱦᱚᱡᱳᱜᱤᱛᱟ ᱟᱵᱚ ᱡᱟᱦᱟᱸᱭ ᱡᱟᱦᱟᱸ ᱞᱮᱠᱟ ᱠᱟᱛᱮ ᱵᱚ ᱛᱟᱦᱮᱱᱟ, ᱚᱱᱟ ᱢᱟᱱᱮ ᱟᱵᱚᱣᱟᱜ ᱥᱩᱵᱤᱫᱷᱟ ᱦᱩᱭᱩᱜᱼᱟ ᱪᱮ ᱵᱟᱝᱟ? ᱦᱮᱸ, ᱚᱣᱟᱨ ᱫᱟᱲᱮᱭᱟᱠᱚ ᱵᱚ ᱪᱮ ᱵᱟᱝᱟ? ᱦᱚᱸᱜᱼᱚ ᱱᱟ ᱜᱮ ᱟᱵᱚ ᱵᱚ ᱢᱮᱛᱟᱜ ᱠᱟᱱᱟ ᱡᱮ ᱟᱹᱫᱤᱵᱟᱹᱥᱤ ᱥᱮᱸᱜᱮᱞ ᱚᱵᱷᱤᱡᱟᱱ ᱱᱚᱣᱟ ᱠᱚ ᱴᱷᱤᱠ ᱥᱟᱺᱦᱤᱡ ᱡᱩᱫᱤ ᱠᱟᱹᱢᱤᱭᱟ, ᱛᱟᱦᱞᱮ ᱟᱵᱚ ᱵᱚᱫᱚᱞ ᱫᱟᱲᱮᱭᱟᱜᱼᱟ ᱵᱚ, ᱯᱚᱨᱤᱵᱚᱨᱛᱚᱱ ᱫᱟᱲᱮᱭᱟᱜᱼᱟ ᱵᱚ᱾